जा रहे हो? कहाँ? ᱪᱤᱠᱟᱹᱭ ᱞᱟᱹᱜᱤᱫ ᱮᱢ ᱪᱟᱞᱟᱜ ᱠᱟᱱᱟ ᱞᱟᱹᱭ ᱢᱮ? ᱵᱟᱢ ᱵᱟᱲᱟᱭᱟ? ᱞᱟᱹᱭ ᱜᱚᱫ ᱢᱮ᱾ पापा को पहुंचाने। ᱛᱚ ᱢᱟ ᱡᱚᱛᱚ ᱠᱚᱜᱮ ᱡᱚᱦᱟᱨ᱾ ᱟᱨ ᱢᱤᱫᱴᱤᱡ ᱱᱟᱣᱟ ᱵᱞᱚᱜ ᱨᱮ ᱥᱟᱹᱜᱩᱱ ᱫᱟᱨᱟᱢ᱾ ᱟᱨ ᱵᱟᱹᱵᱩ ᱫᱚ ᱵᱟᱭ ᱞᱟᱹᱭ ᱠᱟᱱᱟ ᱚᱠᱟ ᱞᱮ ᱪᱟᱞᱟᱜ ᱠᱟᱱᱟ ᱢᱚᱡᱽ ᱛᱮᱦᱚᱸ᱾ ᱪᱟᱞᱟᱜ ᱠᱟᱱᱟᱞᱮ ᱯᱟᱹᱠᱩᱲ ᱛᱮ, ᱵᱟᱹᱵᱩ ᱟᱡ ᱯᱟᱯᱟ ᱴᱨᱟᱱᱥᱯᱷᱟᱨ ᱦᱩᱭᱱᱟ, ᱟᱫᱚ ᱛᱤᱦᱤᱧ ᱫᱚᱞᱮ ᱤᱫᱤ ᱦᱚᱴᱚ ᱠᱟᱭ ᱠᱟᱱᱟ ᱩᱱᱤ ᱜᱮ᱾ ᱦᱳᱥᱴᱮᱞ ᱛᱮ ᱜᱤᱫᱽᱨᱟᱹ ᱠᱚ ᱤᱫᱤ ᱦᱚᱴᱚ ᱠᱟᱠᱚ ᱞᱮᱠᱟ ᱡᱮᱭᱥᱮ ᱵᱟᱝ, ᱟᱫᱚ ᱛᱤᱦᱤᱧ ᱫᱚ ᱚᱱᱠᱟ ᱜᱮᱞᱮ ᱤᱫᱤ ᱦᱚᱴᱚ ᱠᱟᱭ ᱠᱟᱱᱟ᱾ ᱟᱨ ᱯᱩᱨᱟᱹ ᱦᱟᱱᱮ ᱥᱟᱢᱟᱱ ᱠᱚ ᱯᱮᱠᱤᱝ ᱦᱩᱭ ᱠᱟᱱᱟ, ᱛᱟᱭᱱᱚᱢ ᱥᱮᱫ ᱨᱮ ᱟᱭᱢᱟ ᱰᱷᱮᱨ ᱢᱮᱱᱟᱜᱼᱟ᱾ ᱟᱨ ᱞᱮ ᱩᱰᱩᱠ ᱠᱟᱱᱟ ᱱᱚᱜᱼᱚᱭ ᱱᱤᱛᱚᱜ᱾ ᱟᱨ ᱵᱟᱹᱵᱩ ᱫᱚ ᱟᱭᱢᱟ ᱫᱤᱱ ᱵᱟᱫ ᱦᱚᱸ ᱱᱚᱜᱼᱚᱭ ᱦᱟᱛᱟᱣ ᱦᱚᱪᱚ ᱠᱟᱱᱟ᱾ ᱫᱮᱜᱚ᱾ ᱟᱨ ᱢᱩᱪᱷᱤ ᱣᱟᱞᱟ ᱤᱭᱟᱹ ᱪᱤᱯᱥ ᱟᱭᱢᱟ ᱱᱚᱣᱟ ᱞᱟᱹᱜᱤᱫ ᱨᱟᱜ ᱮᱫ ᱛᱟᱦᱮᱱᱟ, ᱛᱚ ᱛᱤᱦᱤᱧ ᱫᱚ ᱟᱡ ᱯᱟᱯᱟᱭ ᱦᱟᱛᱟᱣ ᱠᱟᱫᱮᱭᱟ ᱯᱨᱤᱝᱠᱞᱥ᱾ ᱟᱨ ᱦᱚᱞᱟᱱᱚᱜ ᱢᱤᱫᱴᱮᱡ ᱤᱧ ᱚᱱᱮ ᱚᱱᱠᱟ ᱡᱚᱢ ᱯᱟᱹᱨᱠᱟᱹᱣ ᱱᱟᱭ ᱥᱮ ᱵᱟᱹᱵᱩ? कल भी खाया ना? ᱚᱱᱛᱮ ᱨᱮ ᱵᱟᱹᱵᱩ ᱟᱡ ᱯᱟᱯᱟᱭ ᱫᱩᱲᱩᱵ ᱮᱱᱟ, ᱦᱳᱥᱴᱮᱞ ᱛᱮᱞᱮ ᱤᱫᱤ ᱦᱚᱴᱚ ᱠᱟᱭ ᱠᱷᱟᱱ ᱞᱮᱠᱟ ᱛᱷᱤᱨ ᱠᱟᱱᱟᱭ᱾ ᱟᱢ ᱵᱟᱵᱟ ᱵᱷᱟᱵᱽᱱᱟ ᱠᱟᱱᱟᱢ? ᱦᱮᱸ, ᱵᱷᱟᱵᱽᱱᱟ ᱠᱟᱱᱟᱢ? ᱟᱨ ᱵᱟᱹᱵᱩ ᱫᱚᱭ ᱢᱮᱱᱮᱫ ᱠᱟᱱ ᱛᱟᱞᱮᱭᱟ, "ᱛᱤᱨᱮ ᱯᱮ ᱛᱤᱭᱳᱜᱟ?" ᱱᱤᱛᱚᱜ ᱫᱚ ᱞᱟᱸᱜᱟᱭᱮᱱᱟ, ᱟᱫᱚᱧ ᱜᱤᱛᱤᱡ ᱟᱠᱟᱱᱟ᱾ ᱵᱟᱝ ᱛᱤᱭᱳᱜᱚᱜ ᱠᱟᱱᱟ ᱥᱮ ᱵᱮᱴᱟ? ᱦᱮᱸ? ᱵᱟᱝ ᱛᱤᱭᱳᱜᱚᱜ ᱠᱟᱱᱟ, ᱢᱮᱱᱫᱟᱭ ᱛᱤᱨᱮ ᱛᱤᱭᱳᱜᱚᱜᱼᱟ᱾ ᱫᱤᱫᱤᱭᱟᱜ ᱜᱚᱫᱤ ᱨᱮ ᱡᱟᱹᱯᱤᱫ ᱠᱟᱱᱟ, ᱵᱟᱹᱵᱩ ᱫᱚ ᱜᱤᱛᱤᱡ ᱠᱟᱱᱟᱭ᱾ ᱟᱨ ᱫᱤᱫᱤᱭᱟᱜ ᱦᱚᱸ ᱮᱠᱡᱟᱢ ᱪᱟᱵᱟᱭᱮᱱ ᱛᱟᱭᱟ, ᱢᱮᱴᱨᱤᱠ ᱵᱤᱰᱟᱹᱣ ᱚᱞ ᱥᱟᱹᱛ ᱠᱮᱫᱟᱭ, ᱟᱫᱚ ᱚᱱᱟᱛᱮ ᱪᱟᱞᱟᱜ ᱠᱟᱱᱟᱞᱮ, ᱯᱟᱯᱟ ᱛᱟᱦᱮᱸ ᱠᱟᱱᱟᱭ᱾ ᱵᱟᱹᱵᱩᱭ ᱞᱟᱹᱭᱮᱫ ᱠᱟᱱᱟ ᱥᱮ ᱦᱤᱨᱚᱱᱯᱩᱨ, ᱚᱸᱰᱮ ᱞᱮ ᱯᱟᱨᱚᱢ ᱠᱮᱫᱟ ᱡᱟᱭᱜᱟ, ᱟᱫᱚ ᱚᱱᱟ ᱪᱤᱠᱟᱹᱛᱮ ᱦᱤᱨᱚᱱᱯᱩᱨ ᱠᱚ ᱧᱩᱛᱩᱢ ᱠᱮᱫᱟ, ᱚᱱᱟ ᱢᱟ ᱵᱮᱴᱟ ᱞᱟᱹᱭ ᱢᱮ᱾ नहीं पता है। हमको तो सिर्फ दुमका का पता है। ᱚ, ᱦᱤᱨᱚᱱᱯᱩᱨ ᱨᱮᱭᱟᱜ ᱫᱚ ᱵᱟᱭ ᱞᱟᱹᱭ ᱠᱟᱱᱟ, ᱫᱩᱢᱠᱟ ᱪᱤᱠᱟᱹ ᱠᱚ ᱧᱩᱛᱩᱢ ᱠᱟᱫᱟ ᱚᱱᱟᱭ ᱞᱟᱹᱭᱫᱟ ᱵᱟᱹᱵᱩᱣᱟᱜ ᱤᱭᱟᱹ ᱞᱮᱠᱟᱛᱮ᱾ एक वो अंग्रेज था, हाँ, वो रोटी खा रहा था और कब आया और काव काव, तो रोटी गिर गया, तो आवाज किया दुम, और कौवा कर रहा है काव काव, इसलिए दुमका। ᱚ, ᱚᱱᱟᱛᱮ ᱵᱟᱹᱵᱩ ᱞᱮᱠᱟᱛᱮ ᱫᱩᱢᱠᱟ ᱨᱮᱭᱟᱜ ᱧᱩᱛᱩᱢ ᱚᱠᱟ ᱞᱮᱠᱟ ᱯᱟᱲᱟᱣ ᱠᱟᱱᱟ, ᱚᱱᱮ ᱚᱱᱠᱟ ᱵᱟᱹᱵᱩᱭ ᱞᱟᱹᱭ ᱟᱵᱚᱱᱟ᱾ ᱥᱮᱴᱮᱨ ᱱᱟᱞᱮ ᱰᱮᱨᱟ ᱴᱷᱮᱡ᱾ ᱟᱨ ᱱᱤᱛᱚᱜ ᱫᱚ ᱥᱟᱢᱟᱱ ᱠᱚ ᱠᱷᱟᱹᱞᱤ ᱦᱩᱭᱩᱜᱼᱟ᱾ हम बोले जूता लेके आना। हाँ, उतार लेंगे जूता भी। ᱵᱟᱹᱵᱩᱭ ᱞᱟᱸᱜᱟ ᱪᱟᱵᱟᱭᱮᱱ ᱛᱟᱞᱮᱭᱟ, ᱢᱮᱱᱫᱟᱭ ᱛᱤᱨᱮᱵᱚ ᱥᱮᱴᱮᱨᱟ᱾ ᱛᱚ ᱥᱮᱴᱮᱨ ᱱᱟᱞᱮ ᱱᱤᱛᱚᱜ᱾ ᱟᱨ ᱦᱮᱡ ᱢᱟᱞᱮ ᱦᱮᱡ ᱮᱱ, ᱟᱨ ᱢᱟᱠᱟᱱ ᱢᱟᱹᱞᱤᱠ ᱨᱩᱢ ᱢᱟᱭ ᱪᱟᱹᱵᱤ ᱠᱟᱛᱮ ᱪᱟᱞᱟᱣ ᱠᱟᱱ ᱛᱟᱦᱮᱸᱫ, ᱛᱚ ᱚᱱᱟ ᱜᱮᱞᱮ ᱣᱮᱴ ᱠᱟᱫᱟ᱾ ᱟᱨ ᱱᱤᱛᱚᱜ ᱦᱮᱡ ᱮᱱᱟ, ᱡᱷᱤᱡ ᱮᱱᱟ ᱨᱩᱢ᱾ ᱱᱤᱛᱚᱜ ᱫᱚ ᱥᱟᱢᱟᱱ ᱠᱚ ᱯᱷᱮᱰ ᱦᱩᱭᱩᱜᱼᱟ᱾ ᱟᱨ ᱱᱚᱜᱼᱚᱭ ᱢᱮᱱ ᱡᱷᱤᱡ ᱮᱱᱟ ᱜᱮᱴ, ᱫᱩᱲᱩᱵ ᱛᱷᱟᱠᱟᱣ ᱠᱟᱱ ᱛᱟᱦᱮᱸᱞᱮ, 15-20 ᱢᱤᱱᱤᱴ ᱞᱮ ᱫᱩᱲᱩᱵ ᱮᱱᱟ᱾ ᱵᱟᱹᱵᱩ ᱫᱚᱭ ᱦᱚᱦᱚᱣᱟᱹᱧ ᱠᱟᱱᱟ, ᱥᱟᱢᱟᱱᱤᱧ ᱦᱚᱨᱦᱚ ᱟᱠᱟᱫ ᱛᱟᱦᱮᱱᱟ᱾ ᱛᱟᱦᱞᱮ ᱡᱟᱵᱚ ᱥᱮ᱾ ᱟᱨ ᱥᱟᱢᱟᱱ ᱯᱷᱮᱰ ᱞᱮ ᱮᱦᱚᱵ ᱮᱱᱟ ᱱᱤᱛᱚᱜ ᱫᱚ᱾ हाँ, गंदा है दीदी, उधर करो। पोछा, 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 पोछा। ᱯᱚᱪᱷᱟ, ᱟᱪᱪᱷᱟ᱾ ᱤᱧ ᱦᱚᱸᱧ ᱨᱟᱠᱟᱵ ᱞᱮᱱ ᱜᱮ, ᱚᱠᱟ ᱞᱮᱠᱟ ᱟᱹᱰᱤ ᱢᱟᱹᱭᱞᱟᱹ᱾ ᱚᱛ ᱨᱮᱢ ᱫᱚᱦᱚᱭ ᱛᱟᱵᱚᱱᱟ ᱥᱮ ᱵᱟᱝ? ᱚᱛ ᱨᱮ᱾ ᱟᱨᱦᱚᱸ ᱢᱟᱹᱭᱞᱟᱹᱜ ᱛᱟᱵᱚᱱᱟ᱾ ᱚᱛ ᱨᱮ ᱫᱚᱦᱚ ᱵᱷᱟᱵᱽᱱᱟ ᱠᱟᱹᱫᱟᱹᱧ, ᱢᱮᱱᱫᱟᱹᱧ ᱢᱟᱹᱭᱞᱟᱹᱜ ᱛᱟᱵᱚᱱᱟ᱾ ला पाओगे बाबू, ᱟᱹᱜᱩ ᱫᱟᱲᱮᱭᱟᱜ ᱟᱢ ᱠᱩᱴᱩ? इसके अंदर क्या है? हाँ? सामान है, सामान है, ᱟᱹᱜᱩᱭ ᱢᱮ᱾ ᱛᱚ ᱪᱚᱞᱚ ᱛᱚᱵᱮ ᱟᱞᱮ ᱫᱚ ᱥᱟᱢᱟᱱ ᱞᱮ ᱟᱹᱜᱩ ᱞᱟᱹᱜᱤᱫ, ᱤᱱᱟᱹ ᱵᱟᱫ ᱟᱨᱦᱚᱸ ᱵᱚᱱ ᱧᱟᱯᱟᱢᱟ ᱠᱩᱪ ᱫᱮᱨ ᱵᱟᱫ᱾ ᱱᱟ ᱵᱮᱴᱟ, ᱵᱟᱹᱵᱩ ᱯᱩᱨᱟᱹᱭ ᱠᱟᱹᱢᱤᱭᱮᱫ ᱛᱟᱞᱮᱭᱟ ᱛᱮᱦᱮᱧ ᱫᱚ ᱩᱱᱤ᱾ ᱫᱮᱠᱷ ᱫᱟ᱾ ᱟᱫᱚ ᱦᱚᱸᱜᱼᱚᱭ ᱱᱚᱣᱟᱴᱟᱜ ᱨᱩᱢ ᱨᱮ ᱯᱟᱹᱦᱤᱞ ᱫᱚ ᱥᱟᱢᱟᱱ ᱞᱮ ᱫᱚᱦᱚᱭᱟ ᱱᱤᱛᱚᱜ ᱫᱚ᱾ ᱫᱤᱫᱤ ᱫᱚᱭ ᱞᱟᱜᱟᱣᱮᱱ ᱛᱟᱞᱮᱭᱟ᱾ ᱟᱨ ᱱᱤᱛᱚᱜ ᱫᱚ ᱠᱟᱹᱢᱤ ᱵᱟᱲᱟᱭ ᱦᱩᱭᱩᱜ ᱠᱟᱱᱟ ᱯᱩᱨᱟᱹ ᱚᱲᱟᱜ ᱥᱟᱯᱷᱟᱭ ᱨᱮᱭᱟᱜ᱾ ᱛᱚ ᱠᱤᱪᱮᱱ ᱞᱮ ᱥᱟᱯᱷᱟ ᱞᱟᱦᱟᱭ ᱠᱟᱱᱟ᱾ ᱟᱨ ᱥᱟᱯᱷᱟᱭ ᱞᱟᱹᱜᱤᱫ ᱢᱟ ᱪᱮᱫ ᱦᱚᱸ ᱵᱟᱞᱮ ᱟᱹᱜᱩ ᱞᱮᱫ, ᱛᱚ ᱱᱚᱜᱼᱚᱭ ᱱᱚᱣᱟ ᱯᱚᱪᱷᱟ ᱣᱟᱞᱟ, ᱱᱤᱭᱩ ᱣᱟᱞᱟ, ᱱᱚᱣᱟ ᱛᱮᱜᱮ ᱥᱟᱯᱷᱟᱭ ᱦᱩᱭᱩᱜ ᱠᱟᱱᱟ᱾ ᱮᱵᱟᱨ ᱱᱚᱣᱟ ᱦᱟᱱᱛᱮ ᱤᱫᱤ ᱠᱟᱜ ᱢᱮ᱾ ᱦᱮᱸ, ᱵᱟᱵᱟ ᱞᱚᱜ ᱜᱮ ᱵᱮᱱ᱾ ये प्रिंकल्स है, ये तीन गो है, देखो हम एक बार में ही खा लेंगे। ᱦᱮᱸ, ᱯᱨᱤᱝᱠᱞ᱾ ᱟᱨ ᱫᱤᱫᱤ ᱞᱟᱹᱭᱟ ᱪᱮᱫ ᱞᱮᱠᱟ ᱱᱚᱸᱰᱮᱱᱟᱜ ᱵᱟᱛᱷᱨᱩᱢ ᱠᱚ ᱛᱟᱦᱮᱸ ᱠᱟᱱᱟ᱾ ᱟᱨ ᱵᱟᱹᱵᱩ ᱠᱚᱲᱟ ᱫᱚ ᱚᱱᱛᱮ ᱨᱮ ᱯᱷᱳᱱ ᱧᱮᱧᱮᱞᱮ ᱞᱟᱜᱟᱣᱮᱱ ᱛᱟᱞᱮᱭᱟ᱾ ᱞᱟᱹᱭ ᱢᱮ ᱫᱤᱫᱤ᱾ ᱯᱩᱨᱟᱹ ᱞᱟᱸᱫᱟᱭ ᱠᱟᱱᱟ ᱫᱤᱫᱤ᱾ ᱵᱟᱛᱷᱨᱩᱢ ᱠᱚ ᱟᱹᱰᱤ ᱢᱟᱹᱭᱞᱟᱹ ᱛᱟᱦᱮᱸ ᱠᱟᱱᱟ, ᱯᱩᱨᱟᱹ ᱚᱲᱟᱜ ᱢᱟᱹᱭᱞᱟᱹ᱾ ᱛᱚ ᱚᱱᱟᱛᱮ ᱞᱟᱸᱫᱟ ᱛᱷᱟᱠᱟᱣ ᱠᱟᱱᱟᱭ᱾ ᱛᱷᱚᱲᱟ ᱵᱚᱦᱩᱛ ᱫᱚᱞᱤᱧ ᱥᱟᱢᱦᱟ ᱠᱮᱫᱟ ᱛᱤᱦᱤᱧ ᱠᱤᱪᱮᱱ ᱠᱚ᱾ ᱟᱨ ᱱᱤᱛᱚᱜ ᱫᱚᱞᱮ ᱪᱟᱞᱟᱜ ᱞᱟᱹᱜᱤᱫ ᱵᱟᱡᱟᱨ ᱥᱮᱫ, ᱛᱷᱚᱲᱟ ᱥᱟᱢᱟᱱ ᱠᱚ ᱦᱟᱛᱟᱣ ᱟᱹᱜᱩᱭ ᱦᱩᱭᱩᱜᱼᱟ, ᱤᱥᱤᱱ ᱵᱟᱥᱟᱝ ᱞᱟᱹᱜᱤᱫ ᱥᱚᱵᱽᱡᱤ ᱠᱚ, ᱚᱱᱟ ᱞᱟᱹᱜᱤᱫ ᱜᱮ᱾ ᱪᱚᱞᱚ ᱵᱚ ᱛᱚᱵᱮ, ᱫᱮᱞᱟ ᱵᱟᱹᱵᱩ, ᱪᱚᱞᱚ᱾ ᱛᱟᱹᱠᱤᱭᱟᱹ ᱦᱚᱸᱧ ᱟᱹᱜᱩ ᱠᱟᱜᱼᱟ᱾ ᱦᱮᱸ᱾ ᱪᱮᱫ ᱛᱟᱹᱠᱤᱭᱟᱹ? ᱪᱮᱫ ᱵᱟᱵᱟᱢ ᱪᱮᱫ ᱫᱟ? ᱛᱟᱹᱠᱤᱭᱟᱹ ᱠᱚᱞᱮ ᱟᱹᱜᱩ ᱛᱚᱨᱟ ᱠᱟᱜᱼᱟ᱾ ᱜᱟᱹᱰᱤ ᱨᱮᱜᱮᱢ ᱵᱷᱚᱨᱟᱣ ᱠᱮᱫᱟ᱾ ᱚ, ᱥᱩᱴᱠᱮᱥ ᱵᱷᱤᱛᱨᱤ ᱨᱮᱧ ᱵᱷᱚᱨᱟᱣ ᱠᱟᱫᱟ, ᱠᱷᱟᱹᱞᱤ ᱜᱮ ᱛᱟᱦᱮᱸ ᱠᱟᱱ ᱛᱮ᱾ ᱡᱚᱛᱚ ᱡᱤᱱᱤᱥ ᱚᱱᱠᱟ ᱜᱮ ᱟᱹᱜᱩᱭ ᱦᱩᱭᱩᱜᱼᱟ ᱛᱮ, ᱛᱤᱱᱟᱹᱜ ᱮᱢ ᱦᱟᱛᱟᱣᱟ, ᱦᱮᱸ? ᱟᱨ ᱱᱤᱛᱚᱜ ᱫᱚ ᱟᱞᱮ ᱵᱟᱡᱟᱨ ᱵᱟᱞᱮ ᱪᱟᱞᱟᱜ ᱠᱟᱱᱟ, ᱢᱤᱫᱴᱮᱡ ᱥᱴᱟᱯ ᱮ ᱦᱤᱡᱩᱜ ᱠᱟᱱᱟ ᱧᱟᱯᱟᱢᱚᱜ, ᱛᱚ ᱚᱱᱟ ᱤᱭᱟᱹᱛᱮ ᱟᱨᱦᱚᱸ ᱱᱚᱜᱼᱚᱭ ᱠᱟᱹᱢᱤ ᱨᱮᱜᱮ ᱞᱮ ᱡᱩᱴᱟᱹᱣ ᱨᱩᱣᱟᱹᱲ ᱠᱟᱱᱟ᱾ ᱟᱨ ᱱᱩᱭ ᱫᱚ ᱮᱠᱫᱚᱢ ᱠᱷᱟᱹᱞᱤ ᱯᱷᱳᱱ, ᱯᱷᱳᱱ, ᱢᱤᱥ ᱛᱮᱨᱮᱥᱤᱧ ᱯᱷᱳᱱ ᱟᱭᱟ᱾ ᱠᱚᱞ ᱠᱟᱫᱟ, ᱟᱹᱰᱤ ᱢᱚᱡᱟ ᱨᱚᱲ ᱫᱟ᱾ ᱚᱪᱚᱜ ᱢᱮ ᱛᱮ᱾ ᱪᱤᱠᱟᱹ ᱵᱟᱭ ᱟᱸᱡᱚᱢ ᱫᱟ ᱩᱱᱤ, ᱧᱮᱞ ᱢᱮ᱾ बाबू, उधर से उतरो। हमको खड़े नहीं होंगे। ᱵᱮᱰᱥᱤᱴ ᱞᱟᱹᱴᱩᱭᱮᱱᱟ? ᱵᱟᱝ ᱞᱟᱹᱴᱩ᱾ ᱦᱟᱱᱛᱮ, ᱦᱟᱱᱛᱮ, ᱦᱟᱱᱛᱮ ᱡᱷᱟᱹᱯᱩᱨ ᱵᱮᱱ᱾ ᱵᱟᱝ ᱦᱩᱭᱩᱜ ᱠᱟᱱᱟ? ᱚᱨ ᱱᱤᱛ ᱦᱚᱸ ᱩᱱᱤ ᱥᱴᱟᱯ ᱵᱟᱭ ᱦᱮᱡ ᱠᱟᱱᱟ ᱯᱟᱯᱟ ᱨᱮ᱾ ᱪᱮᱫ ᱞᱮ ᱪᱤᱠᱟᱹᱭᱟ ᱛᱚ, ᱱᱚᱣᱟ ᱛᱮ ᱱᱚᱣᱟ ᱜᱮ ᱠᱟᱹᱢᱤ ᱦᱩᱭᱩᱜ ᱠᱟᱱᱟ, ᱥᱟᱦᱟᱭ ᱦᱩᱭᱩᱜᱼᱟ᱾ ᱟᱪᱪᱷᱟ, ᱵᱟᱹᱧ ᱥᱟᱦᱟ ᱞᱮᱠᱷᱟᱡ ᱤᱧ ᱡᱩᱛ ᱜᱮ ᱵᱟᱹᱧ ᱟᱹᱭᱠᱟᱹᱣᱟ, ᱚᱱᱟᱛᱮᱧ ᱥᱟᱦᱟ ᱴᱷᱤᱠ ᱠᱟᱱᱟ᱾ ᱟᱨ ᱚᱲᱟᱜ ᱠᱷᱚᱡ ᱜᱮ ᱱᱚᱣᱟ ᱡᱚᱛᱚ ᱰᱟᱵᱵᱟ ᱠᱚᱞᱮ ᱟᱹᱜᱩ ᱠᱟᱫᱟ᱾ ᱚᱱᱟ ᱨᱮ ᱪᱟᱣᱞᱮ ᱵᱷᱚᱨᱟᱣ ᱛᱟᱵᱚᱱ ᱢᱮ᱾ ᱟᱨ ᱚᱱᱠᱟ ᱯᱮᱨᱮᱡ ᱴᱷᱤᱠ ᱠᱟᱛᱮ ᱜᱮ ᱡᱚᱛᱚ ᱟᱹᱜᱩ ᱦᱩᱭ ᱠᱟᱱᱟ ᱚᱲᱟᱜ ᱨᱮᱜᱮ᱾ ᱦᱚᱸ, ᱱᱤᱛᱚᱜ ᱱᱚᱜᱼᱚᱭ ᱟᱹᱭᱩᱵ ᱪᱟᱵᱟᱭᱮᱱᱟ, ᱱᱤᱛᱚᱜ ᱞᱮ ᱪᱟᱞᱟᱜ ᱠᱟᱱᱟ ᱵᱟᱡᱟᱨ ᱥᱮᱫ, ᱪᱮᱫ ᱞᱮ ᱦᱟᱛᱟᱣᱟ ᱟᱞᱮ ᱫᱚ᱾ ᱦᱮᱸ᱾ दिन भर चिप्स नहीं खाते। बाजार पे तो खरीदेंगे। ᱟᱨ ᱵᱟᱡᱟᱨ ᱠᱷᱚᱡ ᱞᱮ ᱦᱮᱡ ᱮᱱᱟ ᱱᱤᱛᱚᱜ ᱫᱚ, ᱟᱨ ᱯᱩᱨᱟᱹ ᱠᱟᱹᱢᱤ ᱞᱟᱜᱟᱣ ᱮᱱᱟᱞᱮ᱾ ᱫᱚᱢᱮ ᱤᱥᱤᱱ ᱵᱟᱥᱟᱝ ᱨᱮᱸᱜᱮᱡ ᱞᱮᱭᱟ ᱯᱩᱨᱟᱹ᱾ ᱟᱨ ᱯᱟᱹᱦᱤᱞ ᱨᱮ ᱵᱮᱱᱟᱜ ᱠᱟᱱᱟ ᱦᱟᱱᱮ ᱪᱮᱫ ᱚᱱᱟ ᱛᱤᱦᱤᱧ ᱫᱚ᱾ ᱪᱩᱞᱦᱟᱹ ᱦᱚᱸ ᱡᱩᱞ ᱮᱱᱟ ᱦᱟᱱᱮ᱾ ᱪᱟᱭ᱾ ᱪᱟᱭ ᱞᱮ ᱵᱮᱱᱟᱣ ᱱᱟᱣᱟ ᱚᱲᱟᱜ ᱨᱮ ᱱᱟᱣᱟ ᱫᱷᱚᱢ᱾ ᱱᱚᱜᱼᱚᱭ᱾ ᱦᱮᱸ, ᱪᱟᱭ ᱟᱨ ᱠᱷᱤᱨ ᱞᱮ ᱵᱮᱱᱟᱣᱟ ᱦᱟᱸᱜ᱾ ᱜᱩᱲ ᱣᱟᱞᱟ ᱪᱟᱭ ᱛᱚ? ᱦᱮᱸ᱾ ᱦᱳᱭ᱾ ᱜᱩᱲᱮᱢ ᱧᱟᱢ ᱠᱮᱫᱟ? ᱧᱟᱢ ᱠᱮᱫᱟᱹᱧ᱾ ᱜᱩᱲ ᱪᱟᱭ ᱵᱮᱱᱟᱣ ᱠᱟᱱᱟ ᱵᱤᱴᱤ ᱠᱩᱲᱤ ᱛᱟᱞᱮ᱾ ᱟᱨ ᱢᱟᱱᱮ ᱡᱚ ᱵᱷᱤᱰᱤᱭᱳᱜᱨᱟᱯᱷᱟᱨ᱾ ᱱᱚᱰᱮ ᱫᱚᱦᱚ ᱠᱮᱫᱟ ᱞᱟᱛᱟᱨ ᱨᱮ, ᱞᱮᱵᱮᱫ ᱠᱮᱫᱟᱭ᱾ ᱟᱨᱮ, ᱱᱚᱣᱟᱴᱟᱜ ᱟᱢ ᱤᱫᱤ ᱨᱩᱣᱟᱹᱲ ᱞᱟᱹᱜᱤᱫ, ᱚᱱᱛᱮ ᱯᱟᱥᱮ ᱨᱤᱧ ᱫᱚᱦᱚ ᱠᱟᱫ ᱛᱟᱦᱮᱸᱫ, ᱱᱚᱣᱟ ᱫᱚ ᱤᱫᱤ ᱨᱩᱣᱟᱹᱲᱟ ᱚᱲᱟᱜ ᱛᱮ᱾ ᱦᱮᱸ᱾ ᱪᱤᱠᱟᱹᱛᱮ ᱢᱟᱱᱮ ᱠᱟᱯ ᱟᱹᱜᱩᱭ ᱢᱮ᱾ ᱚᱱᱟ ᱠᱟᱯ, ᱱᱟᱣᱟᱱᱟᱜ ᱠᱟᱯ, ᱵᱟᱯ ᱨᱮ, ᱮᱠ ᱱᱚᱢᱵᱚᱨ ᱧᱮᱞᱚᱜ ᱠᱟᱱᱟ᱾ ᱣᱟᱣ᱾ ᱚᱱᱟ ᱥᱟᱡᱟᱣ ᱠᱟᱛᱮ ᱟᱹᱜᱩᱭ ᱢᱮ, ᱦᱮᱸ᱾ ᱚᱱᱛᱮ ᱨᱮ ᱠᱚᱴᱮᱡ ᱦᱩᱭᱩᱜ ᱠᱟᱱᱟ ᱢᱟ᱾ ᱥᱮ ᱪᱮᱫ ᱠᱟᱱᱟ? ᱵᱚᱞᱠᱷᱤ᱾ ᱪᱟᱭ ᱵᱮᱱᱟᱣ ᱮᱱᱟ, ᱵᱟᱯ ᱨᱮ, ᱯᱩᱨᱟᱹ ᱦᱮᱰᱮᱡ ᱮᱱᱟ᱾ ᱛᱚ ᱯᱷᱟᱭᱱᱟᱞᱤ ᱱᱤᱛᱚᱜ ᱫᱚ ᱫᱟᱠᱟ ᱠᱚ ᱤᱥᱤᱱ ᱵᱟᱲᱟ ᱥᱟᱹᱛ ᱦᱩᱭᱱᱟ᱾ ᱫᱤᱫᱤ ᱪᱚᱠᱷᱟᱭᱮᱫ ᱠᱟᱱ ᱛᱟᱹᱞᱤᱧᱟ ᱱᱚᱜᱼᱚᱭ ᱢᱮᱥᱚ ᱨᱮ ᱵᱤᱴᱤ᱾ ᱚᱱᱛᱮ ᱨᱮ ᱫᱟᱹᱞ ᱞᱮ ᱩᱛᱩ ᱠᱮᱫᱟ ᱟᱨ ᱫᱟᱠᱟ᱾ ᱛᱤᱦᱤᱧ ᱫᱚ ᱤᱱᱟᱹᱜᱮ, ᱟᱨ ᱯᱷᱤᱨ ᱟᱭᱢᱟ ᱰᱷᱮᱨ ᱠᱟᱹᱢᱤ ᱵᱟᱧᱪᱟᱣ ᱠᱟᱱᱟ, ᱚᱱᱟ ᱠᱚᱫᱚ ᱜᱟᱯᱟ ᱠᱟᱹᱢᱤ ᱦᱩᱭᱩᱜᱼᱟ᱾ ᱱᱚᱜᱼᱚᱭ ᱱᱚᱛᱮ ᱨᱮ ᱦᱟᱱᱮ ᱟᱣᱞᱟ ᱪᱟᱵᱟᱣ ᱠᱟᱱᱟ, ᱥᱟᱢᱟᱱ ᱠᱚ ᱪᱷᱟᱴᱟᱣ ᱦᱩᱭᱩᱜᱼᱟ ᱟᱨᱦᱚᱸ᱾ ᱟᱨᱦᱚᱸ ᱟᱨᱮᱧᱡᱽᱢᱮᱱᱴ ᱦᱩᱭᱩᱜᱼᱟ᱾ ᱱᱚᱰᱮ ᱮᱠᱮᱱ ᱵᱟᱹᱴᱤ ᱛᱷᱟᱹᱨᱤ ᱫᱚᱦᱚ ᱵᱟᱞᱮ ᱦᱟᱛᱟᱣ ᱞᱮᱫᱟ᱾ ᱦᱟᱱᱮ ᱚᱱᱠᱟ ᱚᱛ ᱨᱮ ᱵᱟᱹᱴᱤ ᱛᱷᱟᱹᱨᱤ ᱫᱚᱦᱚᱭ ᱥᱮ ᱤᱧ ᱫᱚ ᱢᱚᱡᱽ ᱵᱟᱹᱧ ᱟᱹᱭᱠᱟᱹᱣᱟ᱾ ᱦᱟᱱᱮ ᱱᱟᱰᱮ ᱦᱮᱱᱟᱜᱼᱟ ᱵᱟᱥᱠᱮᱴ ᱵᱟᱹᱴᱤ ᱛᱷᱟᱹᱨᱤ ᱫᱚᱦᱚ, ᱟᱫᱚ ᱚᱛ ᱨᱮ ᱫᱚᱦᱚ ᱫᱚ ᱚᱠᱟ ᱞᱮᱠᱟ ᱪᱚ ᱢᱚᱡᱽ ᱵᱟᱹᱧ ᱟᱹᱭᱠᱟᱹᱣᱟ᱾ ᱟᱨ ᱛᱤᱦᱤᱧ ᱫᱚ ᱵᱟᱞᱮ ᱧᱟᱢ ᱞᱮᱫᱟ ᱚᱱᱟ ᱫᱚᱠᱟᱱ, ᱵᱟᱹᱴᱤ ᱛᱷᱟᱹᱨᱤ ᱫᱚᱠᱟᱱ᱾ ᱜᱟᱯᱟ ᱦᱟᱛᱟᱣ ᱦᱩᱭᱩᱜᱼᱟ᱾ ᱟᱨ ᱵᱟᱹᱵᱩ ᱠᱚᱲᱟ ᱛᱤᱦᱤᱧ ᱫᱚ ᱫᱤᱱ ᱢᱟᱱ ᱪᱮᱫ ᱮ ᱠᱷᱟᱴᱚᱭᱮᱫ ᱠᱟᱱᱟ? ᱦᱮᱸ ᱵᱟᱹᱵᱩ, ᱪᱮᱫ ᱮᱢ ᱠᱷᱟᱴᱚᱭᱮᱫᱟ? ᱯᱷᱳᱱ ᱫᱮ ᱠᱟᱱᱟ, ᱫᱤᱱ ᱢᱟᱱ ᱩᱱᱤ ᱜᱤᱛᱤᱡ ᱠᱟᱱᱟ᱾ ᱟᱨ ᱱᱤᱭᱟᱹ ᱚᱲᱟᱜ ᱨᱮᱫᱚ ᱱᱤᱭᱟᱹ ᱯᱷᱟᱭᱫᱟ ᱦᱩᱭᱱᱟ ᱠᱤ ᱢᱚᱛᱞᱚᱵ ᱯᱷᱟᱨᱱᱤᱪᱟᱨ ᱠᱚ, ᱵᱮᱰ ᱠᱚ ᱵᱚᱞᱮ ᱵᱟᱭ ᱤᱫᱤ ᱞᱮᱫᱟ ᱚᱲᱟᱜ ᱢᱟᱹᱞᱤᱠ, ᱮᱢᱟᱣ ᱟᱠᱟᱫ ᱞᱮᱭᱟᱭ, ᱛᱚ ᱚᱱᱟ ᱟᱭᱢᱟ ᱰᱷᱮᱨ ᱯᱚᱭᱥᱟ ᱵᱟᱧᱪᱟᱣ ᱮᱱᱟ ᱚᱱᱟ ᱤᱭᱟᱹᱛᱮ᱾ ᱟᱨ ᱵᱟᱠᱷᱟᱡ ᱚᱱᱟ ᱠᱚ ᱡᱟᱦᱟᱸ ᱨᱮ ᱥᱮᱯᱴᱤ ᱢᱮ ᱟᱴᱮᱫ ᱞᱟᱹᱜᱤᱫ, ᱤᱭᱟᱹ, ᱟᱴᱮᱫ ᱟᱠᱚ ᱛᱮ ᱜᱤᱛᱤᱡᱚᱜ ᱞᱟᱹᱜᱤᱫ, ᱛᱚ ᱚᱱᱟ ᱠᱚ ᱡᱚᱛᱚᱭ ᱮᱢ ᱟᱠᱟᱱ ᱛᱮ ᱴᱷᱤᱠ ᱜᱮ ᱦᱩᱭ ᱠᱟᱱᱟ᱾ ᱟᱨ ᱯᱟᱝᱠᱷᱟ ᱠᱚ, ᱵᱟᱯ ᱨᱮ, ᱚᱠᱚᱭ ᱦᱚᱸ ᱵᱟᱠᱚ ᱮᱢᱚᱜᱼᱟ ᱵᱷᱟᱲᱟ ᱨᱮ ᱯᱟᱝᱠᱷᱟ ᱠᱚ᱾ ᱛᱚ ᱱᱚᱰᱮ ᱫᱚ ᱡᱚᱛᱚ ᱯᱮᱭᱟ ᱯᱮᱭᱟ ᱚᱠᱚᱭ ᱯᱟᱝᱠᱷᱟᱭ ᱮᱢ ᱠᱟᱱᱟ, ᱛᱚ ᱟᱹᱰᱤ ᱢᱚᱡᱽ, ᱚᱱᱟᱛᱮ ᱯᱷᱟᱭᱫᱟ ᱨᱮ ᱦᱮᱱᱟᱜ ᱞᱮᱭᱟ᱾ ᱠᱚᱢᱵᱚᱞ ᱞᱮ ᱜᱩᱪᱤᱭᱮᱫᱮᱭᱟ ᱵᱟᱹᱵᱩ ᱟᱡ ᱯᱟᱯᱟ᱾ ᱟᱨ ᱱᱤᱛᱚᱜ ᱫᱚ ᱫᱟᱠᱟ ᱠᱚᱞᱮ ᱡᱚᱢ ᱠᱮᱫᱟ, ᱟᱨ ᱱᱤᱛᱚᱜ ᱫᱚ ᱜᱤᱛᱤᱡᱚᱜ ᱦᱩᱭᱩᱜᱼᱟ᱾ ᱩᱱᱤ ᱵᱟᱹᱵᱩ ᱠᱚᱲᱟ ᱫᱚᱭ ᱜᱤᱛᱤᱡᱚᱜ ᱠᱟᱱᱟ᱾ ᱵᱞᱚᱜ ᱫᱚ ᱛᱚ ᱱᱚᱸᱰᱮ ᱜᱤᱧ ᱢᱩᱪᱟᱹᱫ ᱠᱟᱱᱟ᱾ ᱠᱩᱥᱤᱭᱟᱜ ᱠᱷᱟᱱ ᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚ ᱯᱮ᱾ ᱟᱨ ᱫᱟᱹᱞ ᱪᱚᱠᱷᱟ ᱟᱨ ᱫᱟᱠᱟ ᱞᱮ ᱡᱚᱢ ᱠᱮᱫᱟ᱾ ᱯᱩᱨᱟᱹ ᱨᱮᱸᱜᱮᱡ ᱠᱟᱜ ᱛᱟᱦᱮᱱᱟ ᱛᱚ, ᱵᱷᱤᱰᱤᱭᱳ ᱵᱮᱱᱟᱣ ᱦᱚᱸᱞᱮ ᱦᱤᱲᱤᱧ ᱠᱮᱫᱟ, ᱟᱨ ᱵᱟᱠ ᱞᱮ ᱡᱚᱢ ᱠᱮᱫᱟ ᱯᱷᱩᱨᱛᱤ ᱫᱟᱠᱟ᱾ ᱟᱢ ᱪᱮᱫ ᱮᱢ ᱡᱚᱢ ᱠᱟᱜ ᱞᱟᱹᱭ ᱢᱮᱥᱮ? ᱜᱳᱞᱜᱟᱯᱯᱟ᱾ ᱜᱳᱞᱜᱟᱯᱯᱟ᱾ ᱞᱮᱥ ᱠᱩᱨᱠᱩᱨᱮ ᱡᱚᱢ ᱛᱮᱜᱮ ᱞᱟᱡ ᱵᱤ ᱠᱟᱛᱟᱭ ᱠᱟᱱᱟ ᱟᱨ ᱫᱟᱜ ᱮ ᱧᱩᱭᱮᱫᱟ, ᱟᱨ ᱫᱟᱠᱟ ᱫᱚ ᱵᱟᱭ ᱡᱚᱢ ᱮᱫᱟ᱾ ᱟᱨ ᱚᱠᱟᱨᱮ ᱨᱮᱸᱜᱮᱡ ᱮᱭᱟ ᱥᱮ ᱵᱟᱹᱵᱩ? ᱦᱳᱭ, ᱢᱟ ᱛᱚᱵᱮ ᱡᱚᱛᱚ ᱠᱚ ᱧᱤᱫᱟᱹ ᱡᱚᱦᱟᱨ᱾